ᱨᱟᱥᱴᱨᱚᱯᱚᱛᱤ ᱫᱨᱚᱯᱚᱫᱤ ᱢᱩᱨᱢᱩ ᱠᱚ ᱚᱯᱚᱢᱟᱱ ᱟᱠᱟᱫᱮᱭᱟ᱾ ᱦᱳᱭ, ᱴᱷᱤᱠ ᱯᱮ ᱟᱸᱡᱚᱢ ᱠᱮᱜᱼᱟ᱾ ᱱᱤᱛᱚᱜ ᱜᱮ ᱨᱟᱥᱴᱨᱚᱯᱚᱛᱤ ᱫᱨᱚᱯᱚᱫᱤ ᱢᱩᱨᱢᱩ ᱚᱯᱚᱢᱟᱱ᱾ ᱥᱟᱱᱟᱢ ᱠᱚ ᱡᱚᱦᱟᱨ, ᱤᱧ ᱵᱚᱥᱚᱱᱛᱚ ᱥᱚᱨᱮᱱ ᱟᱨ ᱟᱯᱮ ᱯᱮ ᱧᱮᱞᱮᱜᱼᱟ ᱟᱹᱫᱤᱢ ᱱᱤᱭᱩᱡᱽ᱾ ᱠᱟᱛᱷᱟ ᱴᱷᱤᱠ ᱯᱮ ᱟᱸᱡᱚᱢ ᱟᱠᱟᱜᱼᱟ᱾ ᱱᱤᱛᱚᱜ ᱜᱮ ᱡᱟᱦᱟᱸᱭ ᱨᱟᱥᱴᱨᱚᱯᱚᱛᱤ ᱫᱨᱚᱯᱚᱫᱤ ᱢᱩᱨᱢᱩ ᱪᱮᱛᱟᱱ ᱨᱮ ᱚᱯᱚᱢᱟᱱ ᱦᱩᱭ ᱟᱠᱟᱱᱟ᱾ ᱡᱟᱦᱟᱸ ᱞᱮᱠᱟ ᱢᱤᱫ ᱪᱤᱛᱟᱹᱨ ᱦᱤᱡᱩᱜ ᱠᱟᱱᱟ, ᱡᱟᱦᱟᱸ ᱫᱚ ᱪᱟᱞᱟᱣᱮᱱ 20 ᱛᱟᱹᱨᱤᱠᱷ, ᱵᱟᱝᱢᱟ ᱨᱟᱛ ᱡᱟᱛᱨᱟ ᱦᱤᱞᱳᱜᱟᱜ ᱠᱟᱱᱟ᱾ ᱟᱨ ᱥᱚᱧᱡᱳᱜᱽ ᱵᱚᱥᱚᱛᱚ ᱤᱱᱟᱹ ᱦᱤᱞᱳᱜ ᱜᱮ ᱟᱡᱟᱜ ᱦᱚᱸ ᱡᱟᱱᱟᱢ ᱫᱤᱱ ᱛᱟᱦᱮᱸ ᱠᱟᱱᱟ᱾ ᱡᱮᱦᱮᱛᱩ ᱩᱱᱤ ᱢᱟ ᱦᱤᱱᱫᱩ ᱨᱤᱱ ᱫᱮᱵᱟ ᱫᱮᱵᱤ ᱠᱚᱭ ᱯᱟᱸᱡᱟᱭᱮᱫ ᱠᱚᱣᱟ, ᱚᱱᱟ ᱦᱤᱥᱟᱹᱵ ᱛᱮ ᱫᱤᱞᱞᱤ ᱨᱮᱱᱟᱜ ᱦᱚᱡᱽ ᱠᱷᱚᱥ ᱡᱚᱜᱚᱱᱱᱟᱛᱷ ᱢᱚᱱᱫᱤᱨ ᱛᱮ ᱟᱡ ᱵᱚᱸᱜᱟ ᱵᱩᱨᱩ ᱞᱟᱹᱜᱤᱫ ᱮ ᱥᱮᱱ ᱞᱮᱱᱟ᱾ ᱡᱟᱦᱟᱸ ᱨᱮ ᱪᱮ ᱟᱡ ᱵᱚᱸᱜᱟ ᱵᱩᱨᱩ ᱞᱟᱹᱜᱤᱫ ᱡᱚᱜᱚᱱᱱᱟᱛᱷ ᱢᱚᱱᱫᱤᱨ ᱨᱮᱭᱟᱜ ᱡᱟᱦᱟᱸ ᱜᱚᱨᱵᱷᱚ ᱜᱨᱩᱦᱚ ᱠᱚ ᱢᱮᱛᱟᱜᱟᱜᱼᱟ, ᱡᱟᱦᱟᱸ ᱵᱷᱤᱛᱤᱨ ᱵᱚᱸᱜᱟ ᱥᱩᱨ, ᱚᱸᱰᱮ ᱫᱚ ᱵᱟᱝ ᱥᱮᱴᱮᱨ ᱦᱚᱪᱚ ᱠᱟᱛᱮᱫ ᱚᱱᱟ ᱡᱟᱦᱟᱸ ᱵᱟᱲᱟ ᱢᱮᱱᱟᱜᱼᱟ, ᱵᱟᱲᱟ ᱵᱟᱦᱨᱮ ᱠᱷᱚᱱᱮ ᱵᱚᱸᱜᱟ ᱵᱩᱨᱩ ᱟᱠᱟᱫ, ᱚᱱᱠᱟ ᱢᱤᱫ ᱪᱤᱛᱟᱹᱨ ᱱᱤᱛᱚᱜ ᱥᱳᱥᱟᱞ ᱢᱤᱰᱤᱭᱟ ᱨᱮ ᱵᱷᱟᱭᱨᱟᱞᱚᱜ ᱠᱟᱱᱟ᱾ ᱟᱨᱦᱚᱸ ᱚᱱᱟ ᱥᱟᱶᱛᱮ ᱢᱤᱫ ᱟᱨ ᱪᱤᱛᱟᱹᱨ ᱵᱷᱟᱭᱨᱟᱞᱚᱜ ᱠᱟᱱᱟ, ᱡᱟᱦᱟᱸ ᱨᱮ ᱡᱮ ᱵᱤᱡᱮᱯᱤ ᱨᱤᱱ ᱜᱮ ᱡᱟᱦᱟᱸᱭ ᱫᱚ ᱫᱷᱚᱨᱢᱮᱱᱫᱨᱚ ᱯᱨᱚᱫᱷᱟᱱ ᱟᱨ ᱥᱚᱢᱵᱤᱛ ᱯᱟᱛᱨᱚ, ᱩᱱᱠᱤᱱ ᱫᱚ ᱚᱱᱟ ᱜᱚᱨᱵᱷᱚ ᱜᱨᱩᱦᱚ ᱵᱟᱝᱢᱟ ᱵᱚᱸᱜᱟ ᱥᱩᱨ ᱨᱮ ᱛᱤᱸᱜᱩ ᱠᱟᱛᱮᱫ ᱠᱤᱱ ᱵᱚᱸᱜᱟ ᱵᱩᱨᱩᱭᱮᱫ ᱵᱤᱫᱟᱹᱞ ᱨᱮ ᱱᱚᱣᱟ ᱵᱷᱟᱨᱚᱛ ᱫᱤᱥᱚᱢ ᱨᱤᱱᱤᱡ ᱡᱚᱛᱚ ᱠᱷᱚᱱ ᱢᱟᱨᱟᱝ ᱵᱟᱝᱢᱟ ᱯᱳᱭᱞᱳ ᱢᱟᱹᱱᱢᱤ, ᱡᱟᱦᱟᱸ ᱫᱚ ᱥᱚᱨᱵᱳᱪᱪᱚ ᱱᱟᱜᱚᱨᱤᱠ ᱠᱚ ᱢᱮᱛᱟᱭ ᱠᱟᱱᱟ, ᱨᱟᱥᱴᱨᱚᱯᱚᱛᱤ, ᱱᱤᱛᱚᱜᱤᱡ ᱨᱟᱥᱴᱨᱚᱯᱚᱛᱤ, ᱩᱱᱤ ᱫᱚ ᱚᱱᱟ ᱵᱟᱲᱟ ᱵᱟᱦᱨᱮ ᱵᱟᱝᱢᱟ ᱵᱚᱸᱜᱟ ᱠᱷᱚᱱ ᱥᱟᱺᱜᱤᱧ ᱨᱮ ᱵᱚᱸᱜᱟ ᱵᱩᱨᱩ ᱪᱮ ᱜᱚᱰ ᱡᱚᱦᱟᱨᱚᱜ ᱠᱟᱱ ᱛᱟᱦᱮᱸᱫ, ᱡᱟᱦᱟᱸ ᱪᱤᱛᱟᱹᱨ ᱧᱮᱞᱚᱜ ᱠᱟᱱᱟ᱾ ᱛᱚᱵᱮ ᱱᱚᱰᱮ ᱦᱤᱡᱩᱜ ᱠᱟᱱᱟ ᱡᱮ ᱵᱷᱟᱨᱚᱛ ᱨᱤᱱᱤᱡ ᱯᱳᱭᱞᱳ ᱦᱚᱲ ᱵᱟᱝᱢᱟ ᱯᱨᱚᱛᱷᱚᱢ ᱱᱟᱜᱚᱨᱤᱠ ᱠᱚ ᱪᱮᱛᱟᱱ ᱨᱮ ᱱᱚᱝᱠᱟ ᱱᱟᱦᱟᱪᱟᱨ᱾ ᱥᱟᱹᱨᱤᱜᱮ ᱥᱚᱝᱵᱤᱫᱷᱟᱱ ᱠᱷᱚᱱ ᱢᱟᱨᱟᱝ ᱪᱮᱫ ᱩᱱᱠᱩ ᱵᱟᱵᱲᱮ ᱠᱚ ᱪᱮ ᱩᱱᱠᱩ ᱵᱚᱸᱜᱟ ᱵᱩᱨᱩ ᱠᱚ ᱪᱮ ᱥᱚᱝᱵᱤᱫᱷᱟᱱ ᱠᱷᱚᱱ ᱪᱮᱛᱟᱱ ᱨᱮ ᱩᱱᱠᱤᱱ ᱵᱟᱨᱭᱟ ᱡᱟᱦᱟᱸ ᱵᱟᱵᱲᱮ ᱥᱚᱢᱵᱤᱛ ᱯᱟᱛᱨᱚ ᱟᱨ ᱫᱷᱚᱨᱢᱮᱱᱫᱨᱚ ᱯᱨᱚᱫᱷᱟᱱ, ᱩᱱᱠᱤᱱ ᱠᱷᱟᱱ ᱠᱤᱱ ᱵᱚᱞᱚ ᱫᱟᱲᱮᱭᱟᱜᱼᱟ? ᱟᱨ ᱱᱩᱭ ᱥᱚᱝᱵᱤᱫᱷᱟᱱ ᱦᱤᱥᱟᱹᱵ ᱛᱮ ᱵᱟᱪᱷᱟᱣ ᱟᱠᱟᱱ ᱡᱚᱛᱚ ᱠᱷᱚᱱ ᱯᱳᱭᱞᱳ ᱦᱚᱲ, ᱩᱱᱤ ᱫᱚ ᱵᱚᱸᱜᱟ ᱴᱷᱮᱱ ᱵᱟᱝ ᱮ ᱥᱮᱴᱮᱨ ᱫᱟᱲᱮᱭᱟᱜᱼᱟ᱾ ᱟᱨ ᱞᱟᱹᱭ ᱛᱚᱨᱟ ᱜᱟᱱᱚᱜᱼᱟ, ᱱᱚᱣᱟ ᱢᱟᱲᱟᱝ ᱨᱮ ᱡᱮᱛᱮ ᱵᱮᱨᱮ ᱨᱟᱥᱴᱨᱚᱯᱚᱛᱤ ᱵᱟᱪᱷᱚᱱ ᱮᱱᱟᱭ, ᱤᱱᱟᱹ ᱛᱟᱭᱚᱢ ᱥᱚᱯᱚᱛ ᱯᱟᱴ ᱢᱟᱲᱟᱝ ᱨᱮ ᱩᱱᱤ ᱠᱚ ᱥᱩᱫᱽᱫᱷᱤᱠᱚᱨᱚᱱ ᱞᱮᱫᱮᱭᱟ᱾ ᱵᱟᱝᱢᱟ ᱢᱚᱬᱮ ᱛᱩᱨᱩᱭ ᱜᱚᱴᱟᱝ ᱵᱚᱸᱜᱟ ᱵᱩᱨᱩ ᱠᱟᱛᱮ, ᱢᱚᱬᱮ ᱛᱩᱨᱩᱭ ᱜᱚᱴᱟᱝ ᱵᱟᱵᱲᱮᱭᱟᱱ ᱛᱮ ᱵᱚᱸᱜᱟ ᱵᱩᱨᱩ ᱠᱟᱛᱮ ᱛᱚᱣᱟ ᱫᱟᱦᱮ ᱮᱢᱟᱱ ᱛᱮᱠᱚ ᱛᱤᱨᱯᱤ ᱩᱢ ᱱᱟᱲᱠᱟ ᱞᱮᱫᱮᱭᱟ᱾ ᱡᱮᱢᱚᱱ ᱦᱤᱱᱫᱩ ᱨᱮ ᱵᱚᱞᱚᱭᱮᱱᱟ ᱢᱮᱱᱛᱮ ᱟᱡ ᱮ ᱟᱴᱠᱟᱨ ᱠᱮᱜᱼᱟ, ᱪᱮ ᱫᱤᱥᱚᱢ ᱦᱚᱲ ᱦᱚᱸᱠᱚ ᱟᱴᱠᱟᱨ ᱠᱮᱜᱼᱟ, ᱵᱟᱝᱟ ᱦᱤᱱᱫᱩᱭᱮᱱᱟᱭ ᱢᱮᱱᱛᱮ᱾ ᱛᱚᱵᱮ ᱱᱚᱰᱮ ᱪᱤᱛᱟᱹᱨ ᱧᱮᱞᱚᱜ ᱠᱟᱱᱟ, ᱡᱩᱫᱤ ᱩᱱᱟᱹᱜ ᱠᱚ ᱥᱩᱫᱷᱤᱠᱚᱨᱚᱱ ᱟᱠᱟᱫᱮᱭᱟ, ᱟᱡ ᱞᱟᱹᱜᱤᱫ ᱩᱱᱟᱹᱜ ᱵᱚᱸᱜᱟ ᱵᱩᱨᱩ ᱛᱟᱭᱚᱢ ᱥᱚᱯᱚᱛ ᱯᱟᱴ ᱟᱠᱟᱫ ᱟᱭ ᱨᱟᱥᱴᱨᱚᱯᱚᱛᱤ ᱞᱟᱹᱜᱤᱫ, ᱮᱱᱠᱷᱟᱱ ᱱᱚᱰᱮ ᱪᱮᱫ ᱪᱤᱠᱟ ᱵᱟᱠᱚ ᱥᱮᱴᱮᱨ ᱦᱚᱪᱚᱣᱟᱫᱮᱭᱟ ᱵᱚᱸᱜᱟ ᱴᱷᱮᱱ? ᱡᱚᱜᱚᱱᱱᱟᱛᱷ ᱵᱚᱸᱜᱟ ᱴᱷᱮᱱ ᱪᱮᱫ ᱪᱤᱠᱟ ᱵᱟᱠᱚ ᱥᱮᱴᱮᱨ ᱦᱚᱪᱚᱣᱟᱫᱮᱭᱟ ᱟᱨ ᱚᱱᱟ ᱵᱟᱦᱨᱮ ᱨᱮ ᱪᱮᱫ ᱪᱤᱠᱟ ᱠᱚ ᱵᱚᱸᱜᱟ ᱦᱚᱪᱚ ᱠᱮᱫᱮᱭᱟ? ᱱᱚᱣᱟ ᱢᱟ ᱱᱚᱰᱮᱱᱟᱜ ᱫᱤᱞᱞᱤ ᱨᱮᱱᱟᱜ ᱪᱤᱛᱟᱹᱨ ᱧᱮᱞᱚᱜ ᱠᱟᱱᱟ᱾ ᱦᱩᱭᱛᱚ ᱱᱚᱣᱟ ᱠᱷᱚᱱ ᱟᱨᱦᱚᱸ ᱵᱟᱹᱲᱛᱤ ᱱᱟᱦᱟᱪᱟᱨ ᱯᱩᱨᱤ ᱡᱚᱜᱚᱱᱱᱟᱛᱷ ᱢᱚᱱᱫᱤᱨ ᱦᱚᱸ ᱦᱩᱭ ᱠᱚᱜ ᱜᱮ ᱪᱚᱝ᱾ ᱪᱤᱠᱟᱛᱮ ᱚᱱᱟ ᱵᱷᱤᱛᱨᱤ ᱨᱮ ᱠᱮᱢᱨᱟ ᱮᱞᱟᱣ ᱵᱟᱝᱟ ᱥᱮ ᱢᱳᱵᱟᱭᱤᱞ ᱮᱞᱟᱣ ᱵᱟᱝᱟ, ᱚᱱᱟ ᱪᱤᱛᱟᱹᱨ ᱥᱟᱢᱱᱟ ᱛᱮ ᱵᱟᱝ ᱦᱮᱡ ᱟᱠᱟᱱᱟ᱾ ᱡᱮᱦᱮᱛᱩ ᱱᱚᱣᱟ ᱠᱷᱚᱱ ᱱᱟᱦᱟᱪᱟᱨ ᱟᱨᱦᱚᱸ ᱚᱸᱰᱮ ᱦᱩᱭ ᱠᱚᱜᱼᱟ, ᱪᱮ ᱵᱚᱸᱜᱟ ᱴᱷᱮᱱ ᱦᱚᱸ ᱵᱟᱝ ᱠᱚ ᱥᱮᱴᱮᱨ ᱦᱚᱪᱚᱭᱮᱫᱟ, ᱠᱷᱟᱹᱞᱤ ᱦᱚᱲ ᱠᱚ ᱧᱮᱞ ᱦᱚᱪᱚ ᱞᱮᱠᱟ, ᱞᱚᱠᱚ ᱫᱮᱠᱷᱟᱱ ᱞᱮᱠᱟ ᱢᱚᱱᱫᱤᱨ ᱵᱷᱤᱛᱨᱤ ᱛᱮᱠᱚ ᱠᱷᱟᱹᱲ ᱠᱮᱫᱮᱭᱟ᱾ ᱵᱚᱸᱜᱟ ᱴᱷᱮᱱᱮ ᱥᱮᱴᱮᱨ ᱮᱱᱟ ᱪᱮ ᱵᱟᱝᱟ, ᱚᱱᱟᱜᱮ ᱵᱟᱹᱧ ᱵᱟᱲᱟᱭᱚᱜ ᱠᱟᱱᱟ᱾ ᱪᱤᱠᱟᱛᱮ ᱚᱸᱰᱮ ᱠᱮᱢᱨᱟ ᱮᱞᱟᱣ ᱵᱟᱝᱟ ᱪᱮ ᱢᱳᱵᱟᱭᱤᱞ ᱦᱚᱸ ᱮᱞᱟᱣ ᱵᱟᱝᱟ᱾ ᱱᱚᱰᱮ ᱠᱷᱚᱱ ᱜᱮ ᱟᱯᱮ ᱥᱟᱱᱟᱢ ᱠᱚ ᱪᱤᱨᱜᱟᱹᱞᱚᱜ ᱯᱮ, ᱪᱮᱸᱜᱷᱟᱜ ᱯᱮ᱾ ᱡᱟᱦᱟᱸᱭ ᱠᱚ ᱵᱟᱨ ᱯᱮ ᱯᱚᱫ ᱞᱚᱵᱽ ᱞᱟᱞᱚᱪ ᱠᱷᱟᱹᱛᱤᱨ, ᱦᱚᱭᱛᱳ ᱴᱟᱠᱟ ᱯᱩᱭᱥᱟᱹ, ᱵᱟᱝᱠᱷᱟᱱ ᱱᱮᱛᱟ ᱢᱚᱱᱛᱨᱤ ᱞᱟᱹᱜᱤᱫ ᱟᱯᱮ RSS agenda ᱛᱮ ᱥᱮᱱ ᱠᱟᱛᱮᱫ ᱟᱭᱢᱟ ᱜᱟᱱ ᱦᱤᱱᱫᱩ ᱦᱤᱱᱫᱩ ᱯᱮ ᱪᱤᱞᱟᱹᱜ ᱠᱟᱱᱟ, ᱡᱮ ᱟᱯᱮ ᱫᱚ ᱦᱤᱱᱫᱩ ᱢᱮᱱᱛᱮ ᱯᱮ ᱞᱟᱹᱭᱩᱜ ᱠᱟᱱᱟ, ᱡᱮ ᱡᱟᱦᱟᱸᱭ ᱠᱚ ᱦᱤᱱᱫᱩ ᱟᱹᱫᱤᱵᱟᱹᱥᱤ ᱠᱟᱛᱮᱫ ᱦᱤᱱᱫᱩ ᱵᱚᱸᱜᱟ ᱵᱩᱨᱩ ᱨᱮ ᱯᱟᱹᱛᱭᱟᱹᱣ ᱛᱟᱦᱮᱱ ᱠᱟᱱᱟ, ᱵᱟᱢᱲᱮ ᱴᱷᱮᱱ ᱯᱮ ᱜᱚᱰ ᱡᱚᱦᱟᱨᱚᱜ ᱠᱟᱱᱟ ᱪᱮ ᱵᱚᱸᱜᱟ ᱵᱩᱨᱩ ᱴᱷᱮᱱ ᱯᱮ ᱜᱚᱰ ᱡᱚᱦᱟᱨᱚᱜ ᱠᱟᱱᱟ, ᱱᱚᱣᱟ ᱜᱮ ᱩᱱᱠᱩ ᱞᱟᱹᱜᱤᱫ ᱩᱫᱟᱦᱚᱨᱚᱱ ᱪᱮ ᱫᱟᱹᱭᱠᱟᱹ ᱫᱚ᱾ ᱟᱯᱮ ᱡᱟᱦᱟᱸ ᱛᱤᱱᱟᱹᱜ ᱯᱮ ᱡᱟᱦᱟᱸ ᱪᱤᱠᱟᱹᱜ ᱨᱮᱦᱚᱸ, ᱟᱯᱮᱭᱟᱜ ᱡᱟᱹᱛᱤ ᱫᱚ ᱟᱯᱮ ᱫᱚᱭ ᱯᱟᱸᱡᱟ ᱠᱟᱯᱮ ᱜᱮᱭᱟ, ᱟᱯᱮᱭᱟᱜ ᱩᱯᱨᱩᱢ ᱟᱯᱮ ᱫᱚᱭ ᱯᱟᱸᱡᱟ ᱠᱟᱯᱮ ᱜᱮᱭᱟ᱾ ᱟᱯᱮ ᱡᱟᱦᱟᱸ ᱛᱤᱱᱟᱹᱜ ᱢᱟᱨᱟᱝ ᱯᱚᱫᱚᱵᱤ ᱨᱮᱯᱮ ᱛᱟᱦᱮᱸᱱ, ᱡᱮ ᱡᱟᱦᱟᱸ ᱛᱤᱱᱟᱹᱜ ᱴᱟᱠᱟ ᱯᱩᱭᱥᱟᱹ ᱨᱮᱯᱮ ᱫᱩᱲᱩᱵ ᱮᱱ, ᱟᱯᱮ ᱡᱩᱫᱤ ᱯᱮ ᱟᱹᱫᱤᱵᱟᱹᱥᱤ ᱠᱟᱱᱟ, ᱥᱟᱱᱛᱟᱲ ᱠᱟᱱᱟ ᱯᱮ, ᱮᱱᱛᱮ ᱨᱮᱦᱚᱸ ᱛᱤᱥ ᱨᱮᱦᱚᱸ ᱦᱤᱱᱫᱩ ᱫᱚ ᱵᱟᱯᱮ ᱦᱤᱱᱫᱩ ᱫᱟᱲᱮᱭᱟᱜᱼᱟ᱾ ᱟᱯᱮᱭᱟᱜ ᱡᱟᱹᱛᱤ ᱫᱚᱭ ᱯᱟᱸᱡᱟ ᱠᱟᱯᱮ ᱜᱮᱭᱟ ᱟᱨ ᱠᱚ ᱩᱨᱩᱢ ᱯᱮ ᱜᱮᱭᱟ᱾ ᱡᱟᱦᱟᱸ ᱨᱮᱜᱮ ᱯᱮ ᱥᱮᱴᱮᱨᱚᱜ, ᱚᱸᱰᱮ ᱜᱮᱠᱚ ᱩᱨᱩᱢ ᱯᱮ ᱜᱮᱭᱟ᱾ ᱟᱨ ᱟᱯᱮᱭᱟᱜ ᱡᱟᱹᱛᱤ ᱠᱷᱟᱹᱛᱤᱨ ᱛᱮ ᱟᱯᱮ ᱚᱱᱟ ᱚᱥᱚᱞ ᱴᱷᱟᱶ ᱨᱮ ᱵᱟᱯᱮ ᱥᱮᱴᱮᱨ ᱫᱟᱲᱮᱭᱟᱜᱼᱟ᱾ ᱚᱱᱟ ᱠᱷᱟᱹᱛᱤᱨ ᱤᱧ ᱢᱮᱱ ᱫᱚᱦᱚᱭᱮᱫᱼᱟ, ᱟᱯᱮ ᱟᱯᱮᱭᱟᱜ ᱩᱯᱨᱩᱢ ᱴᱷᱤᱠᱟᱹᱭ ᱯᱮ᱾ ᱟᱯᱮ ᱚᱠᱚᱭ ᱠᱟᱱᱟ ᱯᱮ, ᱚᱱᱟ ᱦᱤᱥᱟᱹᱵ ᱛᱮ ᱟᱯᱮ ᱪᱟᱞᱟᱜ ᱯᱮ᱾ ᱟᱨ ᱦᱚᱲ ᱠᱚ ᱧᱮᱞᱛᱮ ᱵᱷᱤᱲ ᱨᱮ ᱫᱚᱱ ᱢᱮᱥᱟᱜ ᱠᱷᱟᱱ ᱫᱚ ᱱᱚᱜᱼᱚ ᱱᱚᱝᱠᱟ ᱟᱯᱮ ᱦᱚᱸᱯᱮ ᱵᱷᱳᱜᱟ᱾ ᱪᱤᱠᱟᱹᱛᱮ ᱫᱤᱥᱚᱢ ᱨᱤᱱᱤᱡ, ᱵᱷᱟᱨᱚᱛ ᱫᱤᱥᱚᱢ ᱨᱤᱱᱤᱡ ᱯᱩᱭᱞᱩ ᱢᱟᱹᱱᱢᱤ ᱡᱩᱫᱤ ᱱᱚᱝᱠᱟ ᱠᱚ ᱱᱟᱦᱟᱪᱟᱨ ᱠᱮᱫᱮᱭᱟ, ᱟᱯᱮ ᱫᱚ ᱪᱤᱞᱤ ᱠᱟᱱᱟ ᱯᱮ? ᱟᱨ ᱡᱟᱦᱟᱸ ᱛᱤᱱᱟᱹᱜ ᱦᱚᱲ ᱠᱚ ᱠᱚᱢᱮᱱᱴ ᱮᱫ ᱛᱟᱦᱮᱸᱫ ᱢᱟᱲᱟᱝ, ᱡᱮᱛᱮ ᱵᱮᱲᱮ ᱨᱟᱥᱴᱨᱚᱯᱚᱛᱤ ᱞᱟᱹᱜᱤᱫ ᱟᱡ ᱠᱚ ᱢᱚᱱᱳᱱᱚᱭᱚᱱ ᱠᱮᱫᱮᱭᱟ, ᱵᱟᱝᱟ ᱱᱚᱢᱤᱱᱮᱥᱚᱱ ᱯᱷᱟᱭᱤᱞ ᱢᱟᱲᱟᱝ ᱨᱮ ᱡᱚᱛᱚ ᱟᱡᱟᱜ ᱧᱩᱛᱩᱢ ᱜᱷᱳᱥᱱᱟᱭᱮᱱᱟ ᱵᱤᱡᱮᱯᱤ ᱯᱟᱥᱴᱟ ᱠᱷᱚᱱ, ᱩᱱ ᱵᱮᱲᱟ ᱨᱮ ᱢᱤᱫ ᱱᱤᱭᱩᱡᱽ, ᱱᱚᱣᱟ ᱟᱹᱫᱤᱢ ᱱᱤᱭᱩᱡᱽ ᱨᱮᱜᱮ ᱚᱰᱚᱠ ᱞᱮᱱᱟ ᱡᱮ ᱟᱡ ᱡᱮᱢᱛᱤ ᱨᱟᱥᱴᱨᱚᱯᱚᱛᱤ ᱞᱟᱹᱜᱤᱫ ᱮ ᱢᱚᱱᱳᱱᱤᱛ ᱮᱱᱟ, ᱠᱮᱱᱰᱤᱰᱮᱴ ᱞᱟᱹᱜᱤᱫ, ᱤᱱᱟᱹ ᱠᱷᱟᱱ ᱜᱮ ᱟᱡ ᱨᱟᱭᱨᱚᱝᱯᱩᱨ ᱨᱮᱭᱟᱜ ᱥᱤᱵ ᱢᱚᱱᱫᱤᱨ ᱨᱮ ᱜᱚᱰ ᱡᱚᱦᱟᱨ, ᱩᱱ ᱡᱚᱦᱚᱜ ᱢᱤᱫ ᱱᱤᱭᱩᱡᱽ ᱩᱪᱷᱟᱹᱱ ᱞᱮᱱᱟ ᱡᱮ ᱚᱠᱟ ᱞᱮᱠᱟ ᱥᱤᱵ ᱴᱷᱮᱱᱮ ᱜᱚᱰ ᱡᱚᱦᱟᱨᱚᱜ ᱠᱟᱱᱟ ᱪᱮ ᱩᱱᱤ ᱥᱮᱸᱰᱚᱭ ᱦᱟᱹᱲᱩᱵ ᱮ ᱠᱟᱱ ᱛᱟᱦᱮᱸᱫ᱾ ᱩᱱ ᱡᱚᱦᱚᱜ ᱡᱚᱛᱚ ᱦᱚᱲ ᱠᱚ ᱠᱚᱢᱮᱱᱴ ᱞᱮᱜᱼᱟ, ᱡᱮᱦᱮᱛᱩ ᱱᱚᱣᱟ ᱫᱚ ᱨᱟᱥᱴᱨᱚᱯᱚᱛᱤ ᱠᱟᱱᱟᱭ, ᱥᱚᱨᱵᱚᱪᱪᱚ ᱱᱟᱜᱚᱨᱤᱠ ᱠᱟᱱᱟᱭ, ᱡᱮᱛᱮ ᱦᱚᱲ ᱴᱷᱮᱱ ᱪᱮ ᱡᱮᱛᱮ ᱡᱟᱭᱜᱟ ᱨᱮᱜᱮ ᱥᱮᱴᱮᱨ ᱫᱟᱲᱮᱭᱟᱜᱼᱟᱭ᱾ ᱡᱟᱹᱛᱤ ᱫᱷᱚᱨᱢᱚ ᱪᱮᱫ ᱦᱚᱸ ᱵᱟᱹᱱᱩᱜᱼᱟ ᱨᱟᱥᱴᱨᱚᱯᱚᱛᱤ ᱴᱷᱮᱱ᱾ ᱴᱷᱤᱠ ᱜᱮᱭᱟ, ᱟᱯᱮᱭᱟᱜ ᱠᱟᱛᱷᱟᱧ ᱢᱟᱱᱟᱣ ᱠᱮᱜᱼᱟ᱾ ᱛᱚᱵᱮ ᱛᱮᱦᱮᱧ ᱫᱤᱞᱞᱤ ᱞᱮᱠᱟᱱ ᱡᱚᱜᱚᱱᱱᱟᱛᱷ ᱢᱚᱱᱫᱤᱨ ᱨᱮ ᱪᱤᱠᱟᱛᱮ ᱜᱚᱨᱵᱷᱚᱜᱨᱚᱦᱚ ᱵᱷᱤᱛᱨᱤ ᱛᱮ ᱵᱚᱸᱜᱟ ᱴᱷᱮᱱ ᱵᱟᱝ ᱠᱚ ᱥᱮᱴᱮᱨ ᱦᱚᱪᱚᱣᱟᱜ ᱫᱮᱭᱟ ᱯᱨᱚᱛᱷᱚᱢ ᱱᱟᱜᱚᱨᱤᱠ ᱠᱚ? ᱚᱱᱟ ᱦᱚᱸ ᱠᱚᱢᱮᱱᱴ ᱠᱟᱛᱮ ᱯᱮ ᱞᱟᱹᱭᱟ᱾ ᱟᱨ ᱠᱷᱟᱹᱞᱤ ᱦᱤᱱᱫᱩ ᱵᱚᱸᱜᱟ ᱪᱮ ᱦᱤᱱᱫᱩ ᱫᱮᱵᱟ ᱫᱮᱵᱤ ᱴᱷᱮᱱ ᱜᱮ ᱥᱮᱴᱮᱨ ᱫᱟᱲᱮᱭᱟᱜᱼᱟᱭ? ᱠᱷᱨᱤᱥᱴᱟᱱ ᱡᱤᱥᱩ ᱪᱮ ᱪᱚᱨᱪ ᱵᱟᱭ ᱥᱮᱴᱮᱨ ᱫᱟᱲᱮᱭᱟᱜᱼᱟ, ᱪᱮ ᱢᱚᱥᱡᱤᱫ ᱵᱟᱭ ᱥᱮᱴᱮᱨ ᱫᱟᱲᱮᱭᱟᱜᱼᱟ ᱯᱨᱚᱛᱷᱚᱢ ᱱᱟᱜᱚᱨᱤᱠ ᱠᱚ? ᱟᱯᱮ ᱚᱱᱟ ᱦᱚᱸ ᱠᱚᱢᱮᱱᱴ ᱠᱟᱛᱮ ᱞᱟᱹᱭ ᱯᱮ᱾ ᱡᱩᱫᱤ ᱨᱟᱥᱴᱨᱚᱯᱚᱛᱤ ᱦᱤᱥᱟᱹᱵ ᱛᱮ ᱡᱮᱛᱮ ᱡᱟᱭᱜᱟ ᱜᱮ ᱥᱮᱴᱮᱨ ᱫᱟᱲᱮᱭᱟᱜᱼᱟ, ᱱᱚᱣᱟ ᱡᱟᱭᱜᱟ ᱱᱤᱛ ᱫᱷᱟᱹᱨᱤᱡ ᱛᱮ ᱪᱮᱫ ᱪᱤᱠᱟ ᱵᱟᱭ ᱥᱮᱴᱮᱨ ᱟᱠᱟᱱᱟ? ᱪᱚᱨᱪ ᱟᱨ ᱢᱚᱥᱡᱤᱫ ᱛᱮ᱾ ᱟᱯᱮᱭᱟᱜ ᱠᱚᱢᱮᱱᱴ ᱛᱮᱞᱟ ᱨᱤᱧ ᱛᱟᱦᱮᱱᱟ᱾ ᱢᱟ ᱛᱚᱵᱮ ᱥᱟᱱᱟᱢ ᱠᱚ ᱡᱚᱦᱟᱨ᱾